ᱦᱤᱨᱞᱟᱹ ᱢᱟᱨᱟᱝ ᱵᱩᱨᱩ, ᱤᱧ ᱥᱟᱦᱤᱞ ᱫᱟᱫᱟ ᱯᱟᱦᱴᱟ ᱥᱮᱱ ᱠᱷᱚᱱ ᱥᱟᱱᱟᱢ ᱜᱟᱛᱮ ᱠᱚᱜᱮ ᱞᱟᱥᱟᱲᱦᱮᱫ ᱜᱚᱰ ᱡᱚᱦᱟᱨ᱾ ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱜᱟᱛᱮ ᱠᱚᱣᱟᱜ ᱜᱮ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱟᱯᱮ ᱞᱟᱜᱟᱱ ᱛᱮ ᱟᱹᱰᱤ ᱨᱳᱢᱟᱱᱴᱤᱠ ᱠᱷᱚᱱ ᱨᱳᱢᱟᱱᱴᱤᱠ ᱢᱤᱫ ᱥᱮᱨᱮᱧ ᱟᱹᱜᱩ ᱠᱟᱛᱮ ᱤᱧ ᱥᱮᱴᱮᱨ ᱟᱠᱟᱱ ᱛᱟᱵᱚᱱᱟ᱾ ᱟᱨ ᱛᱮᱦᱮᱧ ᱫᱚ ᱥᱟᱱᱛᱟᱲᱤ ᱥᱟᱶᱛᱮ ᱠᱟᱱᱟᱰᱟ ᱨᱤᱢᱤᱠᱥ ᱥᱮᱨᱮᱧ ᱵᱚ ᱟᱸᱡᱚᱢᱟ᱾ ᱛᱚᱵᱮ ᱤᱧ ᱢᱟ ᱥᱮᱨᱮᱧ ᱢᱟᱧ ᱥᱮᱨᱮᱧ ᱜᱮ ᱛᱟᱵᱚᱱᱟ, ᱚᱱᱟ ᱥᱟᱶᱛᱮ ᱟᱯᱮ ᱦᱚᱸ ᱥᱮᱨᱮᱧ ᱠᱚᱧ ᱞᱟᱹᱭ ᱪᱮᱫ ᱛᱟᱨᱟ ᱟᱯᱮ ᱛᱟᱵᱚᱱᱟ᱾ ᱟᱯᱮ ᱦᱚᱸ ᱥᱮᱨᱮᱧ ᱛᱟᱵᱚᱱ ᱯᱮ, ᱟᱯᱮ ᱦᱚᱸ ᱥᱮᱨᱮᱧ ᱥᱤᱠᱟᱹᱨᱤᱭᱟᱹ ᱵᱮᱱᱟᱜ ᱛᱟᱵᱚᱱ ᱯᱮ, ᱟᱯᱮ ᱦᱚᱸ ᱥᱮᱨᱮᱧ ᱠᱚ ᱚᱞ ᱛᱟᱵᱚᱱ ᱯᱮ, ᱟᱹᱰᱤ ᱱᱟᱯᱟᱭᱚᱜᱼᱟ, ᱡᱚᱛᱚ ᱦᱚᱲ ᱛᱮᱵᱚ ᱥᱮᱨᱮᱧᱟ, ᱱᱚᱣᱟ ᱫᱷᱟᱹᱨᱛᱤ ᱯᱩᱨᱟᱹ ᱥᱚᱝᱜᱤᱛᱢᱚᱭ ᱵᱮᱱᱟᱜ ᱛᱟᱵᱚᱱᱟ, ᱦᱮᱸ ᱥᱮ? ᱛᱚᱵᱮ ᱥᱮᱨᱮᱧ ᱜᱟᱞᱟᱝ ᱜᱟᱵᱟᱱ ᱟᱨ ᱥᱮᱨᱮᱧ ᱚᱞ ᱟᱹᱰᱤ ᱢᱟᱨᱟᱝ ᱡᱤᱱᱤᱥ ᱫᱚ ᱵᱟᱝ ᱠᱟᱱᱟ, ᱠᱷᱟᱹᱞᱤ ᱢᱚᱱᱮ ᱡᱤᱣᱤ ᱨᱮ ᱢᱤᱫᱴᱟᱝ ᱟᱥᱟ ᱟᱨ ᱠᱩᱠᱢᱩ ᱫᱚᱨᱠᱟᱨ ᱡᱮ ᱤᱧ ᱦᱚᱸ ᱥᱮᱨᱮᱧ ᱥᱤᱠᱟᱹᱨᱤᱭᱟᱹᱧ ᱵᱮᱱᱟᱜ ᱢᱟ, ᱤᱧ ᱦᱚᱸ ᱥᱮᱨᱮᱧᱤᱧ ᱚᱞᱟ᱾ ᱡᱩᱫᱤ ᱱᱤᱭᱟᱹ ᱡᱩᱫᱤ ᱢᱤᱫᱴᱟᱝ ᱟᱥᱟ ᱠᱩᱠᱢᱩ ᱛᱟᱦᱮᱱᱟ, ᱛᱚᱵᱮ ᱠᱷᱟᱱ ᱜᱮ ᱟᱯᱮ ᱦᱚᱸᱯᱮ ᱥᱮᱨᱮᱧ ᱥᱤᱠᱟᱹᱨᱤᱭᱟᱹ ᱯᱮ ᱵᱮᱱᱟᱣ ᱫᱟᱲᱮᱭᱟᱜ ᱛᱟᱵᱚᱱᱟ᱾ ᱛᱚᱵᱮ ᱥᱮᱨᱮᱧ ᱠᱚ ᱚᱠᱟ ᱞᱮᱠᱟ ᱠᱚ ᱚᱞᱟ, ᱚᱱᱟ ᱨᱮᱱᱟᱜ ᱠᱟᱹᱴᱤᱡ ᱱᱟᱥᱮᱱᱟᱜ ᱵᱮᱥᱤᱠ ᱤᱧ ᱵᱩᱡᱷᱟᱹᱣ ᱟᱯᱮ ᱛᱟᱵᱚᱱᱟ᱾ ᱥᱮᱨᱮᱧ ᱚᱞ ᱨᱮ ᱢᱟᱱᱮ ᱢᱩᱠᱷᱭᱟᱹ ᱠᱟᱨᱚᱱ ᱦᱩᱭᱩᱜ ᱠᱟᱱᱟ ᱢᱤᱫᱴᱟᱝ ᱥᱮᱨᱮᱧ ᱨᱮ ᱵᱷᱟᱵᱽ, ᱥᱚᱨ ᱟᱨ ᱛᱟᱲ, ᱱᱤᱭᱟᱹ ᱯᱮᱭᱟ ᱡᱤᱱᱤᱥ ᱫᱚᱨᱠᱟᱨ᱾ ᱵᱷᱟᱵᱽ ᱢᱟᱱᱮ ᱢᱤᱫᱴᱟᱝ ᱯᱷᱤᱞᱤᱝ ᱛᱟᱵᱚᱱ ᱫᱚᱨᱠᱟᱨ᱾ ᱫᱷᱚᱨᱚ ᱟᱵᱚ ᱢᱤᱫᱴᱟᱝ ᱨᱳᱢᱟᱱᱴᱤᱠ ᱜᱮᱵᱚ ᱥᱮᱨᱮᱧᱮᱜᱼᱟ, ᱨᱳᱢᱟᱱᱴᱤᱠ ᱥᱮᱨᱮᱧ ᱵᱟᱠᱷᱨᱟ ᱛᱮᱫᱚ ᱟᱵᱚᱣᱟᱜ ᱠᱟᱹᱴᱤᱡ ᱨᱳᱢᱟᱱᱴᱤᱠ ᱢᱚᱱᱮ ᱡᱤᱣᱤ ᱠᱟᱹᱴᱤᱡ ᱫᱚᱨᱠᱟᱨ, ᱢᱟᱱᱮ ᱯᱩᱨᱟᱹ ᱨᱟᱹᱥᱠᱟᱹ ᱧᱚᱜ ᱫᱚᱨᱠᱟᱨ ᱛᱟᱵᱚᱱ, ᱦᱮᱸ ᱥᱮ? ᱟᱨ ᱡᱩᱫᱤ ᱟᱵᱚ ᱢᱤᱫᱴᱟᱝ ᱯᱮᱛᱷᱮᱴᱤᱠ ᱥᱮᱨᱮᱧ ᱵᱚ ᱵᱮᱱᱟᱣᱟ, ᱛᱚᱵᱮ ᱯᱮᱛᱷᱮᱴᱤᱠ ᱞᱟᱜᱟᱱ ᱛᱮᱫᱚ ᱠᱟᱹᱴᱤᱡ ᱤᱢᱳᱥᱚᱱᱟᱞ ᱠᱟᱹᱴᱤᱡ ᱫᱚᱨᱠᱟᱨ ᱛᱟᱵᱚᱱ, ᱢᱚᱱᱮ ᱡᱤᱣᱤ ᱨᱮ ᱠᱟᱹᱴᱤᱡ ᱫᱩᱠ ᱩᱭᱦᱟᱹᱨ ᱵᱷᱟᱵᱽᱱᱟ ᱫᱚᱨᱠᱟᱨ, ᱚᱱᱟ ᱠᱚ ᱢᱮᱛᱟᱜ ᱠᱟᱱᱟ ᱵᱷᱟᱵᱽ᱾ ᱵᱷᱟᱵᱽ ᱢᱟᱱᱮ ᱟᱵᱚᱣᱟᱜ ᱦᱨᱤᱫᱚᱭ ᱠᱷᱚᱱᱟᱜ, ᱠᱚᱲᱟᱢ ᱠᱷᱚᱱ ᱛᱤᱨᱮ ᱵᱷᱟᱵᱽ ᱦᱤᱡᱩᱜᱼᱟ, ᱟᱡ ᱟᱡ ᱛᱮᱜᱮ ᱥᱮᱨᱮᱧ ᱵᱮᱱᱟᱜᱼᱟ᱾ ᱧᱮᱞᱟᱵᱚᱱ ᱛᱤᱨᱮ ᱟᱵᱚ ᱨᱟᱹᱥᱠᱟᱹ ᱵᱚᱱ ᱛᱟᱦᱮᱱᱟ, ᱩᱱ ᱡᱚᱠᱷᱚᱱ ᱫᱚ ᱟᱡ ᱟᱡ ᱛᱮᱜᱮ ᱢᱟᱱᱮ ᱨᱟᱹᱥᱠᱟᱹ ᱨᱟᱦᱟ ᱟᱡ ᱛᱮᱜᱮ ᱚᱠᱟ ᱥᱮᱱ ᱠᱷᱚᱱ ᱪᱚ ᱦᱤᱡᱩᱜᱼᱟ᱾ ᱟᱨ ᱛᱤᱨᱮ ᱟᱵᱚ ᱡᱩᱫᱤ ᱫᱩᱠ ᱵᱚᱱ ᱛᱟᱦᱮᱱᱟ, ᱫᱩᱠ ᱡᱚᱠᱷᱚᱱ ᱫᱚ ᱚᱱᱠᱟᱱᱟᱜ ᱜᱮ ᱠᱟᱹᱴᱤᱡ ᱫᱩᱠ ᱫᱩᱠ ᱨᱟᱦᱟ ᱜᱮ ᱟᱡ ᱛᱮᱜᱮ ᱦᱤᱡᱩᱜᱼᱟ᱾ ᱚᱱᱮ ᱚᱱᱠᱟ ᱡᱤᱱᱤᱥ ᱛᱟᱵᱚᱱ᱾ ᱛᱚᱵᱮ ᱥᱮᱨᱮᱧ ᱨᱮ ᱱᱚᱜᱼᱚ ᱱᱟ ᱯᱮᱭᱟ ᱡᱤᱱᱤᱥ ᱟᱹᱰᱤ ᱤᱢᱯᱚᱨᱴᱮᱱᱴ ᱡᱤᱱᱤᱥ ᱠᱟᱱ ᱛᱟᱵᱚᱱᱟ᱾ ᱢᱟᱱᱮ ᱵᱷᱟᱵᱽ ᱢᱤᱫᱴᱟᱝ ᱛᱟᱵᱚᱱ ᱫᱚᱨᱠᱟᱨ᱾ ᱟᱵᱚ ᱫᱷᱚᱨᱚ ᱠᱚᱢᱮᱰᱤ ᱥᱮᱨᱮᱧ ᱵᱚ ᱵᱮᱱᱟᱣᱟ, ᱠᱚᱢᱮᱰᱤ ᱞᱟᱜᱟᱱ ᱛᱮᱫᱚ ᱠᱟᱹᱡ ᱠᱚᱢᱮᱰᱤ, ᱚᱱᱟ ᱵᱷᱟᱵᱽ ᱠᱟᱛᱷᱟ ᱢᱟ ᱦᱩᱭᱮᱱ ᱛᱟᱵᱚᱱᱟ, ᱤᱱᱟᱹ ᱥᱟᱶᱛᱮ ᱨᱟᱦᱟ᱾ ᱡᱩᱫᱤ ᱵᱷᱟᱵᱽ ᱢᱮᱱᱟᱜᱼᱟ, ᱛᱚᱵᱮ ᱟᱡ ᱟᱡ ᱛᱮᱜᱮ ᱨᱟᱦᱟ ᱦᱚᱸ ᱦᱤᱡᱩᱜᱼᱟ᱾ ᱛᱤᱨᱮ ᱨᱟᱹᱥᱠᱟᱹ ᱵᱚᱱ ᱛᱟᱦᱮᱱᱟ, ᱵᱷᱟᱵᱽ ᱟᱵᱚᱣᱟᱜ ᱡᱩᱫᱤ ᱨᱟᱹᱥᱠᱟᱹ ᱵᱷᱟᱵᱽ ᱛᱟᱦᱮᱱᱟ, ᱟᱡ ᱛᱮᱜᱮ ᱨᱟᱹᱥᱠᱟᱹ ᱨᱟᱹᱥᱠᱟᱹ ᱨᱟᱦᱟ ᱦᱤᱡᱩᱜᱼᱟ᱾ ᱟᱨ ᱡᱩᱫᱤ ᱨᱟᱦᱟ ᱵᱮᱱᱟᱣᱮᱱ ᱥᱮ, ᱟᱡ ᱛᱮᱜᱮ ᱚᱱᱟ ᱨᱮᱱᱟᱜ ᱛᱟᱞ ᱦᱚᱸ ᱟᱡ ᱛᱮᱜᱮ ᱵᱮᱱᱟᱜᱼᱟ᱾ ᱦᱮᱸ ᱪᱮ? ᱚᱱᱟ ᱫᱚ ᱢᱤᱫ ᱴᱷᱮᱱ ᱜᱮ ᱡᱚᱛᱚ ᱚᱱᱟ ᱫᱚ ᱠᱷᱚᱸᱡᱟ ᱟᱠᱟᱱᱟ, ᱵᱷᱟᱵᱽ, ᱥᱚᱨ ᱟᱨ ᱛᱟᱲ, ᱚᱱᱮ ᱚᱱᱠᱟ ᱛᱟᱵᱚᱱ᱾ ᱛᱚᱵᱮ ᱥᱮᱨᱮᱧ ᱵᱮᱱᱟᱣ ᱨᱮ ᱱᱤᱭᱟᱹ ᱯᱮᱭᱟ ᱡᱤᱱᱤᱥ ᱢᱟ ᱟᱹᱰᱤ ᱤᱢᱯᱚᱨᱴᱮᱱᱴ ᱡᱤᱱᱤᱥ ᱠᱟᱱᱟ᱾ ᱚᱱᱟ ᱥᱟᱶᱛᱮ ᱱᱟᱥᱮᱱᱟᱜ ᱠᱟᱹᱴᱤᱡ ᱛᱟᱞᱟᱝ ᱵᱷᱟᱥᱟ ᱜᱮᱭᱟᱱ ᱛᱟᱵᱚᱱ ᱫᱚᱨᱠᱟᱨ, ᱠᱟᱹᱴᱤᱡ ᱥᱚᱵᱫᱚ ᱜᱮᱭᱟᱱ ᱛᱟᱵᱚᱱ ᱫᱚᱨᱠᱟᱨ᱾ ᱵᱷᱟᱥᱟ ᱟᱨ ᱥᱚᱵᱫᱚ ᱜᱮᱭᱟᱱ ᱛᱟᱦᱮᱱ ᱥᱮ ᱟᱡ ᱟᱡ ᱛᱮᱜᱮ ᱥᱮᱨᱮᱧ ᱵᱮᱱᱟᱜᱼᱟ᱾ ᱟᱹᱰᱤ ᱢᱟᱨᱟᱝ ᱠᱟᱹᱢᱤ ᱪᱮᱫ ᱦᱚᱸ ᱵᱟᱝ ᱠᱟᱱᱟ᱾ ᱟᱯᱮ ᱦᱚᱸ ᱪᱷᱩᱴᱟᱹᱜ ᱛᱟᱵᱚᱱ ᱯᱮ, ᱜᱟᱰᱟ ᱫᱷᱟᱨᱮ ᱠᱚᱨᱮ, ᱢᱩᱰᱩ ᱟᱲᱮ ᱠᱚᱨᱮ, ᱡᱷᱟᱨᱱᱟ ᱥᱚᱸᱜᱷᱟ ᱠᱚᱨᱮ ᱥᱚᱠᱛᱚ ᱥᱮᱨᱮᱧ ᱛᱟᱵᱚᱱ ᱯᱮ᱾ ᱟᱯᱮ ᱦᱚᱸᱯᱮ ᱥᱮᱨᱮᱧᱟ, ᱤᱧ ᱦᱚᱸᱧ ᱥᱮᱨᱮᱧ ᱛᱟᱵᱚᱱᱟ, ᱟᱨ ᱡᱚᱛᱚ ᱦᱚᱲ ᱵᱚ ᱥᱮᱨᱮᱧᱟ, ᱪᱟᱸᱫᱚ ᱤᱯᱤᱞ ᱨᱟᱦᱞᱟ ᱨᱤᱢᱤᱞ ᱱᱚᱣᱟ ᱫᱩᱱᱤᱭᱟᱹᱭ ᱥᱮᱨᱮᱧᱟ᱾ ᱦᱮᱸ ᱥᱮ ᱛᱟᱵᱚᱱ? ᱟᱨ ᱛᱚᱵᱮ ᱥᱮᱨᱮᱧ ᱫᱚ ᱢᱤᱫᱴᱟᱝ ᱢᱮᱛᱷᱢᱮᱴᱤᱠᱥ ᱠᱟᱱᱟ, ᱢᱤᱫᱴᱟᱝ ᱚᱝᱠᱚ ᱜᱮ ᱠᱟᱱᱟ᱾ ᱫᱷᱚᱨᱚ ᱟᱵᱚ ᱢᱤᱫᱴᱟᱝ ᱥᱚᱢᱤᱠᱚᱨᱚᱱ ᱵᱚ ᱠᱚᱨᱟᱣᱟ, ᱚᱠᱟ ᱞᱮᱠᱟ? ᱮᱠᱚᱜᱷᱟᱛᱤ ᱫᱤᱜᱷᱟᱛᱤ ᱥᱚᱢᱤᱠᱚᱨᱚᱱ ᱪᱮᱫ ᱞᱮᱠᱟ, ᱢᱟᱱᱮ ᱚᱱᱟ ᱠᱚᱨᱟᱣ ᱠᱚᱨᱟᱣ ᱛᱮ ᱦᱤᱡᱩᱜᱼᱟ, ᱢᱤᱫ ᱫᱷᱟᱣ ᱨᱮ ᱯᱩᱨᱟᱹ ᱮᱠᱫᱚᱢ ᱚᱱᱟ ᱨᱮᱱᱟᱜ ᱮᱱᱥᱟᱨ ᱩᱰᱩᱠᱚᱜᱼᱟ᱾ ᱚᱱᱠᱟᱜᱮ ᱟᱨ ᱱᱚᱣᱟ ᱥᱚᱝᱜᱤᱛ ᱦᱚᱸ ᱛᱟᱵᱚᱱ ᱢᱤᱫᱴᱟᱝ ᱚᱝᱠᱚ ᱠᱟᱱᱟ, ᱢᱮᱛᱷᱢᱮᱴᱤᱠᱥ ᱠᱟᱱᱟ᱾ ᱢᱟᱱᱮ ᱢᱤᱫᱴᱷᱮᱱ ᱮᱦᱚᱵᱚᱜᱼᱟ, ᱯᱩᱨᱟᱹ ᱮᱱᱰ ᱫᱷᱟᱹᱵᱤᱡ ᱦᱤᱡᱩᱜᱼᱟ, ᱢᱤᱫᱴᱟᱝ ᱥᱴᱳᱨᱤ ᱵᱮᱱᱟᱜ ᱛᱟᱵᱚᱱᱟ, ᱢᱤᱫᱴᱟᱝ ᱟᱞᱵᱟᱢ ᱦᱚᱸ ᱥᱩᱴᱤᱝ ᱜᱟᱱᱚᱜᱼᱟ᱾ ᱚᱱᱟ ᱦᱤᱥᱟᱹᱵ ᱛᱮ ᱠᱟᱹᱴᱤᱡ ᱚᱱᱟᱨᱮ ᱠᱟᱹᱴᱤᱡ ᱟᱭᱰᱤᱭᱟ ᱠᱷᱮᱲᱟᱣ ᱦᱩᱭᱩᱜᱼᱟ᱾ ᱛᱚᱵᱮ ᱫᱮᱞᱟ ᱵᱚᱱ ᱟᱸᱡᱚᱢᱟ ᱛᱮᱦᱮᱧ ᱢᱤᱫᱴᱟᱝ ᱥᱮᱨᱮᱧ ᱡᱟᱦᱟᱸᱧ ᱚᱞ ᱟᱠᱟᱫ ᱛᱟᱵᱚᱱᱟ, ᱥᱟᱱᱛᱟᱲ ᱟᱨ ᱠᱟᱱᱟᱰᱤ ᱨᱤᱢᱤᱠᱥ ᱛᱟᱵᱚᱱ᱾ ᱱᱚᱣᱟ ᱚᱠᱟ ᱞᱮᱠᱟᱧ ᱚᱞ ᱟᱠᱟᱫ, ᱱᱚᱣᱟ ᱨᱮᱱᱟᱜ ᱨᱟᱦᱟ ᱠᱷᱚᱡᱟᱜ ᱚᱠᱟ ᱞᱮᱠᱟᱜᱼᱟ, ᱚᱱᱟ ᱱᱟᱥᱮᱱᱟᱜ ᱠᱟᱹᱴᱤᱡ ᱤᱧ ᱞᱟᱹᱭ ᱥᱚᱫᱚᱨ ᱟᱯᱮ ᱛᱟᱵᱚᱱᱟ᱾ ᱦᱚᱸ, ᱟᱨ ᱢᱤᱫᱴᱟᱝ ᱛᱟᱵᱚᱱ ᱵᱟᱲᱟᱭ ᱡᱚᱝ ᱠᱟᱛᱷᱟ ᱠᱟᱱᱟ, ᱥᱮᱨᱮᱧ ᱨᱮ ᱢᱤᱫᱴᱟᱝ ᱜᱷᱚᱥᱟ ᱛᱟᱦᱮᱱᱟ ᱟᱨ ᱚᱱᱛᱨᱟ ᱢᱤᱫᱴᱟᱝ ᱛᱟᱦᱮᱱᱟ᱾ ᱟᱨ ᱜᱷᱚᱥᱟ ᱫᱚ ᱡᱟᱦᱟᱸ ᱯᱩᱭᱞᱩ ᱨᱮᱠᱚ ᱥᱮᱨᱮᱧᱟ, ᱯᱨᱚᱛᱷᱚᱢ ᱠᱷᱚᱫ ᱨᱮ ᱥᱮᱨᱮᱧᱚᱜᱼᱟ, ᱚᱱᱟ ᱫᱚ ᱜᱷᱚᱥᱟ ᱠᱚ ᱢᱮᱱᱟ᱾ ᱚᱱᱟ ᱨᱮᱱᱟᱜ ᱨᱟᱦᱟ ᱫᱩᱥᱨᱟᱹ ᱛᱟᱦᱮᱱᱟ, ᱟᱨ ᱡᱟᱦᱟᱸ ᱚᱱᱛᱨᱟ, ᱚᱱᱟ ᱨᱮᱱᱟᱜ ᱨᱟᱦᱟ ᱫᱩᱥᱨᱟᱹ ᱛᱟᱦᱮᱱᱟ᱾ ᱢᱟᱱᱮ ᱜᱷᱚᱥᱟ ᱫᱚ ᱯᱩᱭᱞᱩ ᱨᱮ ᱥᱮᱨᱮᱧ ᱦᱩᱭᱩᱜᱼᱟ, ᱛᱟᱨᱯᱚᱨᱮ ᱛᱟᱞᱟᱨᱮ ᱢᱤᱫ ᱫᱷᱟᱣ, ᱟᱨ ᱢᱩᱪᱟᱹᱫ ᱨᱮ᱾ ᱟᱨ ᱡᱟᱦᱟᱸ ᱚᱱᱛᱨᱟ, ᱚᱱᱛᱨᱟ ᱫᱚ ᱢᱤᱫᱴᱟᱝ ᱥᱮᱨᱮᱧ ᱨᱮ ᱵᱟᱨᱭᱟ ᱜᱟᱱ ᱚᱱᱛᱨᱟ ᱛᱟᱦᱮᱱᱟ, ᱢᱟᱱᱮ ᱵᱟᱨᱭᱟ ᱜᱮ ᱛᱟᱦᱮᱱᱟ ᱟᱵᱚ ᱢᱚᱰᱟᱨᱱ ᱥᱮᱨᱮᱧ ᱨᱮᱫᱚ᱾ ᱟᱨ ᱴᱨᱟᱰᱤᱥᱚᱱᱟᱞ ᱨᱮᱢᱟ ᱯᱮ ᱵᱟᱲᱟᱭ ᱜᱮ ᱛᱟᱵᱚᱱᱟ, ᱤᱱᱟᱹ ᱢᱤᱫᱴᱟᱝ ᱨᱟᱦᱟ ᱛᱮᱜᱮ ᱡᱚᱛᱚ ᱯᱮᱭᱟ ᱯᱩᱱᱭᱟᱹ ᱠᱷᱚᱫ ᱡᱚᱛᱚ ᱪᱟᱵᱟᱜᱼᱟ᱾ ᱟᱫᱚ ᱚᱱᱮ ᱚᱱᱠᱟ, ᱢᱟᱱᱮ ᱢᱤᱫᱴᱟᱝ ᱫᱷᱚᱨᱚ ᱟᱵᱚ ᱢᱚᱰᱟᱨᱱ ᱥᱮᱨᱮᱧ ᱵᱚ ᱵᱮᱱᱟᱣ ᱠᱷᱟᱱ ᱫᱚ, ᱢᱤᱫᱴᱟᱝ ᱜᱷᱚᱥᱟ ᱨᱮᱱᱟᱜ ᱢᱤᱫᱴᱟᱝ ᱫᱩᱥᱨᱟᱹ ᱨᱟᱦᱟ ᱛᱟᱵᱚᱱ ᱛᱟᱦᱮᱱᱟ ᱟᱨ ᱚᱱᱛᱨᱟ ᱨᱮᱱᱟᱜ ᱫᱩᱥᱨᱟᱹ ᱨᱟᱦᱟ ᱛᱟᱦᱮᱱ ᱛᱟᱵᱚᱱᱟ᱾ ᱜᱷᱚᱥᱟ ᱪᱮᱛᱟᱱ ᱨᱮ ᱛᱟᱦᱮᱱ ᱛᱟᱵᱚᱱᱟ, ᱥᱟᱶᱛᱮ ᱤᱱᱟᱹ ᱯᱚᱨᱮ ᱚᱱᱛᱨᱟ ᱦᱤᱡᱩᱜᱼᱟ, ᱛᱟᱨᱯᱚᱨᱮ ᱜᱷᱚᱥᱟ ᱦᱤᱡᱩᱜᱼᱟ, ᱚᱱᱛᱨᱟ ᱦᱤᱡᱩᱜᱼᱟ, ᱜᱷᱚᱥᱟ᱾ ᱛᱚᱵᱮ ᱫᱮᱞᱟ ᱵᱚᱱ ᱟᱸᱡᱚᱢ ᱞᱮᱜᱮ ᱛᱮᱦᱮᱧ ᱨᱮᱱᱟᱜ ᱱᱚᱣᱟ ᱡᱟᱦᱟᱸ ᱥᱟᱱᱛᱟᱲᱤ ᱟᱨ ᱠᱟᱱᱟᱰᱟ ᱨᱤᱢᱤᱠᱥ ᱥᱮᱨᱮᱧ ᱵᱮᱱᱟᱣ ᱟᱠᱟᱫᱼᱟ, ᱚᱠᱟ ᱞᱮᱠᱟᱧ ᱚᱞ ᱟᱠᱟᱫ ᱛᱟᱵᱚᱱᱟ, ᱟᱸᱡᱚᱢ ᱛᱟᱵᱚᱱ ᱯᱮ ᱟᱨ ᱵᱩᱡᱷᱟᱹᱣ ᱞᱟᱜᱟᱱ ᱨᱤᱠᱟᱹᱭ ᱛᱟᱵᱚᱱ ᱯᱮ᱾ ᱟᱯᱮ ᱦᱚᱸ ᱥᱮᱨᱮᱧ ᱯᱮ ᱜᱟᱞᱟᱝ ᱜᱟᱵᱟᱱ ᱫᱟᱲᱮᱭᱟᱜᱼᱟ, ᱟᱯᱮ ᱦᱚᱸᱯᱮ ᱚᱞ ᱫᱟᱲᱮᱭᱟᱜᱼᱟ, ᱟᱯᱮ ᱦᱚᱸ ᱨᱟᱦᱟ ᱯᱮ ᱠᱷᱚᱸᱡᱟ ᱫᱟᱲᱮᱭᱟᱜᱼᱟ ᱟᱨ ᱟᱯᱮ ᱦᱚᱸ ᱥᱮᱨᱮᱧ ᱥᱤᱠᱟᱹᱨᱤᱭᱟᱹ ᱯᱮ ᱵᱮᱱᱟᱣ ᱫᱟᱲᱮᱭᱟᱜ ᱛᱟᱵᱚᱱᱟ᱾ ᱟᱹᱰᱤ ᱢᱟᱨᱟᱝ ᱠᱟᱹᱢᱤ ᱵᱟᱝ ᱠᱟᱱ ᱛᱟᱵᱚᱱᱟ᱾ ᱤᱧ ᱥᱟᱞᱟᱜ ᱱᱚᱝᱠᱟ ᱜᱮ ᱥᱟᱹᱜᱟᱹᱭ ᱫᱚᱦᱚᱭ ᱛᱟᱵᱚᱱ ᱯᱮ᱾ ᱟᱨ ᱫᱤᱱᱟᱹᱢ ᱦᱤᱞᱳᱜ ᱥᱮᱨᱮᱧ ᱚᱞ, ᱥᱮᱨᱮᱧ ᱛᱚᱞ ᱨᱮᱱᱟᱜ, ᱥᱮᱨᱮᱧ ᱜᱟᱞᱟᱝ ᱜᱟᱵᱟᱱ ᱨᱮᱱᱟᱜ, ᱥᱮᱨᱮᱧ ᱨᱟᱦᱟ ᱡᱩᱲᱟᱹᱣ ᱨᱮᱱᱟᱜ ᱴᱤᱯᱥ ᱤᱧ ᱮᱢᱟ ᱯᱮ ᱛᱟᱵᱚᱱᱟ, ᱥᱟᱶᱛᱮ ᱤᱧ ᱦᱚᱸᱧ ᱥᱮᱨᱮᱧ ᱛᱟᱵᱚᱱᱟ᱾ ᱟᱨ ᱛᱚᱵᱮ ᱫᱮᱞᱟ ᱵᱚᱱ ᱮᱛᱚᱦᱚᱵ ᱞᱮᱜᱮ᱾ ᱛᱮᱦᱮᱧ ᱡᱟᱦᱟᱸ ᱥᱮᱨᱮᱧ ᱚᱞ ᱟᱠᱟᱫ ᱛᱟᱵᱚᱱᱟ, ᱟᱸᱡᱚᱢ ᱛᱟᱵᱚᱱ ᱯᱮ᱾ ᱥᱮᱨᱮᱧ ᱫᱚ ᱱᱚᱝᱠᱟᱧ ᱚᱞ ᱟᱠᱟᱫ ᱛᱟᱵᱚᱱᱟ, ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱱᱚᱣᱟ ᱫᱚ ᱦᱟᱸᱜ ᱜᱷᱚᱥᱟ ᱠᱟᱱ ᱛᱟᱵᱚᱱᱟ ᱦᱟᱸᱜ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ, ᱦᱮᱸ ᱥᱮ? ᱨᱚᱯᱚᱲ ᱠᱟᱱᱟ, ᱧᱮᱯᱮᱞ ᱠᱟᱱᱟ, ᱵᱟᱨᱭᱟ ᱦᱮᱰᱤᱝ ᱦᱩᱭᱮᱱ ᱛᱟᱵᱚᱱᱟ᱾ ᱤᱧ ᱨᱮ ᱡᱩᱫᱤ ᱢᱚᱱᱮ ᱠᱷᱟᱱ ᱫᱚ, ᱤᱧ ᱨᱮ ᱡᱩᱫᱤ ᱫᱩᱞᱟᱹᱲ ᱠᱷᱟᱱ ᱫᱚ, ᱜᱷᱮᱸᱴ ᱢᱚᱴ ᱠᱚ ᱫᱤᱯᱤᱞ ᱠᱟᱛᱮ ᱫᱮᱞᱟ ᱨᱮ ᱦᱤᱡᱩᱜ ᱢᱮ, ᱦᱮᱸ ᱥᱮ? ᱚᱱᱟ ᱜᱷᱚᱥᱟ ᱢᱤᱫᱴᱟᱝ ᱤᱧ ᱚᱞ ᱠᱮᱫ ᱛᱟᱵᱚᱱᱟ᱾ ᱛᱚᱵᱮ ᱱᱚᱣᱟ ᱨᱮᱱᱟᱜ ᱨᱟᱦᱟ ᱪᱮᱫ ᱞᱮᱠᱟᱜ ᱠᱟᱱ ᱛᱟᱵᱚᱱᱟ, ᱟᱸᱡᱚᱢ ᱛᱟᱵᱚᱱ ᱯᱮ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ, ᱦᱮᱸ ᱥᱮ? ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ᱾ ᱪᱮᱛᱟᱱ ᱚᱞ ᱨᱮᱱᱟᱜ ᱛᱟᱵᱚᱱ ᱨᱟᱦᱟ ᱟᱸᱡᱚᱢ ᱛᱟᱵᱚᱱ ᱯᱮ, ᱪᱮᱫ ᱞᱮᱠᱟ ᱵᱮᱱᱟᱣᱮᱱ ᱛᱟᱵᱚᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ᱾ ᱚᱱᱟ ᱯᱩᱭᱞᱩ ᱠᱷᱚᱫ᱾ ᱤᱱᱟᱹ ᱯᱚᱨᱮ ᱡᱟᱦᱟᱸᱧ ᱚᱞ ᱠᱮᱜᱼᱟ, ᱤᱧ ᱨᱮ ᱡᱩᱫᱤ ᱢᱚᱱᱮ ᱠᱷᱟᱱ ᱫᱚ, ᱤᱧ ᱨᱮ ᱡᱩᱫᱤ ᱫᱩᱞᱟᱹᱲ ᱠᱷᱟᱱ ᱫᱚ, ᱜᱷᱮᱸᱴ ᱢᱚᱴ ᱠᱚ ᱫᱤᱯᱤᱞ ᱠᱟᱛᱮ ᱫᱮᱞᱟ ᱨᱮ ᱦᱤᱡᱩᱜ ᱢᱮ᱾ ᱱᱚᱣᱟ ᱨᱮᱱᱟᱜ ᱨᱟᱦᱟ ᱱᱚᱝᱠᱟ ᱦᱚᱸᱧ ᱡᱩᱲᱟᱹᱣ ᱠᱮᱫ ᱛᱟᱵᱚᱱᱟ᱾ ᱤᱧ ᱨᱮ ᱡᱩᱫᱤ ᱢᱚᱱᱮ ᱠᱷᱟᱱ ᱫᱚ, ᱤᱧ ᱨᱮ ᱡᱩᱫᱤ ᱫᱩᱞᱟᱹᱲ ᱠᱷᱟᱱ ᱫᱚ, ᱜᱷᱮᱸᱴ ᱢᱚᱴ ᱠᱚ ᱫᱤᱯᱤᱞ ᱠᱟᱛᱮ ᱫᱮᱞᱟ ᱨᱮ ᱦᱤᱡᱩᱜ ᱢᱮ᱾ ᱢᱟᱥᱮ ᱟᱸᱡᱚᱢ ᱛᱟᱵᱚᱱ ᱯᱮ, ᱛᱤᱱᱟᱹᱜ ᱪᱮᱦᱨᱟ ᱵᱮᱱᱟᱣ ᱮᱱᱟ ᱥᱮᱨᱮᱧ, ᱦᱮᱸ ᱥᱮ? ᱟᱫᱚ ᱱᱚᱛᱮ ᱱᱟᱦᱟᱜ ᱚᱱᱟ ᱠᱟᱱᱟᱰᱟ ᱡᱟᱦᱟᱸ ᱨᱤᱢᱤᱠᱥ, ᱢᱤᱫᱴᱟᱝ ᱱᱚᱣᱟ ᱠᱚᱨᱱᱟᱴᱚᱠ ᱨᱮᱱᱟᱜ ᱟᱹᱰᱤ ᱯᱷᱮᱵᱟᱨᱮᱴ ᱥᱮᱨᱮᱧ ᱠᱟᱱᱟ, ᱚᱱᱟ ᱨᱮᱱᱟᱜ ᱢᱤᱫ ᱟᱞᱟᱯ ᱠᱟᱹᱴᱤᱡ ᱤᱧ ᱢᱮᱥᱟ ᱧᱚᱜ ᱟᱠᱟᱫᱼᱟ, ᱚᱱᱟᱛᱮ ᱱᱟᱦᱟᱜ ᱱᱚᱣᱟ ᱟᱹᱰᱤ ᱨᱳᱢᱟᱱᱴᱤᱠ ᱵᱮᱱᱟᱣ ᱟᱠᱟᱱᱟ᱾ ᱟᱨᱮ ᱵᱟ, ᱟᱨᱮ ᱵᱟ, ᱟᱨᱮ ᱵᱟᱵᱟ, ᱠᱚᱞᱭᱟᱬ ᱢᱚᱱᱰᱚᱯᱚᱠᱮ ᱵᱟ᱾ ᱛᱤᱱᱟᱹᱜ ᱪᱮᱦᱨᱟ ᱵᱮᱱᱟᱣᱮᱱ ᱛᱟᱵᱚᱱᱟ᱾ ᱡᱩᱫᱤ ᱱᱚᱣᱟ ᱠᱟᱹᱴᱤᱡ ᱟᱵᱚ ᱛᱟᱲᱮ ᱛᱟᱲ ᱧᱚᱜ ᱛᱮᱵᱚ ᱥᱮᱨᱮᱧᱟ, ᱛᱚᱵᱮ ᱱᱚᱣᱟ ᱟᱸᱡᱚᱢ ᱛᱟᱵᱚᱱ ᱯᱮ, ᱛᱤᱱᱟᱹᱜ ᱪᱮᱦᱨᱟ ᱟᱸᱡᱚᱢᱚᱜ ᱠᱟᱱᱟ ᱛᱟᱲᱮ ᱛᱟᱲ ᱛᱮ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱴᱟᱝ ᱴᱟᱲᱟᱝ ᱴᱟᱝ, ᱴᱟᱝ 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 ᱴᱟᱝ, ᱢᱤᱣᱡᱤᱠ ᱫᱚ ᱱᱚᱝᱠᱟ ᱦᱤᱡᱩᱜ ᱛᱟᱵᱚᱱᱟ ᱟᱡ ᱛᱮᱜᱮ, ᱟᱡ ᱛᱮᱜᱮ ᱛᱟᱲᱮ ᱛᱟᱲ ᱵᱮᱱᱟᱜᱼᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ᱾ ᱤᱧ ᱨᱮ ᱡᱩᱫᱤ ᱢᱚᱱᱮ ᱠᱷᱟᱱ ᱫᱚ, ᱤᱧ ᱨᱮ ᱡᱩᱫᱤ ᱫᱩᱞᱟᱹᱲ ᱠᱷᱟᱱ ᱫᱚ, ᱜᱷᱮᱸᱴ ᱢᱚᱴᱠᱚ ᱫᱤᱯᱤᱞ ᱠᱟᱛᱮ ᱫᱮᱞᱟ ᱨᱮ ᱦᱤᱡᱩᱜ ᱢᱮ᱾ ᱟᱨᱮ ᱵᱟ, ᱟᱨᱮ ᱵᱟ, ᱟᱨᱮ ᱵᱟᱵᱟ, ᱦᱮᱱᱟ ᱠᱚᱞᱭᱟᱬ ᱢᱚᱱᱰᱚᱯ ᱠᱮ ᱵᱟ, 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 ᱦᱮᱱᱟ ᱠᱚᱞᱭᱟᱬ ᱢᱚᱱᱰᱚᱯ ᱠᱮ ᱵᱟᱵᱟ᱾ ᱪᱮᱞᱮ, ᱟᱸᱡᱚᱢ ᱠᱮᱫ ᱛᱟᱵᱚᱱᱟᱯᱮ, ᱛᱤᱱᱟᱹᱜ ᱪᱮᱦᱨᱟ ᱵᱮᱱᱟᱣ ᱮᱱᱟ ᱢᱟᱥᱮ? ᱟᱹᱰᱤ ᱥᱤᱢᱯᱚᱞ, ᱟᱹᱰᱤ ᱟᱞᱜᱟ᱾ ᱤᱱᱟᱹ ᱯᱚᱨᱮ ᱱᱚᱣᱟ ᱢᱟ ᱵᱚᱱ ᱟᱸᱡᱚᱢ ᱠᱮᱜᱼᱟ ᱜᱷᱚᱥᱟ, ᱤᱱᱟᱹ ᱯᱚᱨᱮ ᱢᱤᱫ ᱠᱷᱚᱫ ᱚᱱᱛᱨᱟ ᱨᱮᱱᱟᱜ ᱨᱟᱦᱤᱧ ᱞᱟᱹᱭ ᱟᱯᱮ ᱠᱟᱱ ᱛᱟᱵᱚᱱᱟ᱾ ᱚᱱᱮ ᱟᱯᱮ ᱢᱟᱲᱟᱝ ᱨᱤᱧ ᱞᱟᱹᱭ ᱟᱠᱟᱫ ᱯᱮ ᱛᱟᱵᱚᱱᱟ, ᱢᱟᱱᱮ ᱥᱚᱝᱜᱤᱛ ᱫᱚ ᱢᱤᱫᱴᱟᱝ ᱚᱝᱠᱚ ᱠᱟᱱ ᱛᱟᱵᱚᱱᱟ᱾ ᱚᱝᱠᱚ ᱡᱟᱦᱟᱸ ᱞᱮᱠᱟ ᱯᱮ ᱠᱚᱨᱟᱣᱟ, ᱠᱚᱨᱟᱣ ᱠᱚᱨᱟᱣ ᱛᱮ ᱛᱟᱭᱚᱢ ᱢᱤᱫᱴᱟᱝ ᱮᱱᱥᱚᱨ ᱨᱮ ᱦᱤᱡᱩᱜᱼᱟ᱾ ᱥᱚᱝᱜᱤᱛ ᱦᱚᱸ ᱢᱤᱫᱴᱟᱝ ᱚᱝᱠᱚ ᱠᱟᱱᱟ, ᱢᱮᱛᱷᱢᱮᱴᱤᱠᱥ ᱠᱟᱱᱟ᱾ ᱚᱱᱟ ᱦᱚᱸ ᱴᱷᱤᱠ ᱚᱱᱠᱟ ᱜᱮ ᱚᱝᱠᱚ ᱞᱮᱠᱟ ᱠᱚᱥᱟᱣ ᱠᱚᱥᱟᱣ ᱛᱮ ᱦᱮᱡ ᱠᱟᱛᱮ ᱮᱠᱫᱚᱢ ᱢᱤᱫ ᱴᱷᱮᱱ ᱯᱩᱨᱟᱹ ᱮᱱᱥᱟᱨ ᱨᱮ ᱦᱤᱡᱩᱜᱼᱟ᱾ ᱴᱷᱤᱠ ᱤᱱᱟᱹ ᱢᱮᱛᱷᱚᱰ ᱠᱟᱱ ᱛᱟᱵᱚᱱᱟ᱾ ᱦᱚᱸ ᱛᱚᱵᱮ ᱜᱟᱛᱮ ᱠᱚ, ᱜᱷᱚᱥᱟᱣ ᱯᱮ ᱟᱸᱡᱚᱢ ᱠᱮᱫ ᱛᱟᱵᱚᱱᱟ, ᱟᱨ ᱜᱷᱚᱥᱟ ᱨᱮᱱᱟᱜ ᱨᱟᱦᱟ ᱚᱠᱟ ᱞᱮᱠᱟ ᱦᱩᱭᱮᱱᱟ ᱟᱸᱡᱚᱢ ᱠᱮᱫᱼᱟ ᱯᱮ᱾ ᱛᱚᱵᱮ ᱚᱱᱛᱨᱟ ᱚᱠᱟ ᱞᱮᱠᱟᱧ ᱚᱞ ᱟᱠᱟᱫ ᱛᱟᱵᱚᱱᱟ ᱟᱨ ᱚᱱᱛᱨᱟ ᱨᱮᱱᱟᱜ ᱨᱟᱦᱟ ᱚᱠᱟ ᱞᱮᱠᱟ ᱟᱠᱟᱱᱟ, ᱫᱮᱞᱟ ᱟᱸᱡᱚᱢ ᱛᱟᱵᱚᱱ ᱯᱮ ᱟᱨ ᱟᱯᱮ ᱦᱚᱸ ᱥᱮᱨᱮᱧ ᱚᱞ ᱛᱟᱵᱚᱱ ᱯᱮ᱾ ᱚᱱᱛᱨᱟ ᱱᱚᱝᱠᱟᱧ ᱚᱞ ᱠᱮᱜᱼᱟ, ᱛᱤᱱᱟᱹᱝ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣ ᱮᱱᱟ ᱠᱟᱝᱞᱟ ᱠᱟᱹᱦᱩ᱾ ᱟᱥᱟ ᱞᱮᱜᱼᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱦᱮᱸ ᱥᱮ? ᱛᱤᱱᱟᱹᱝ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣ ᱮᱱᱟ ᱠᱟᱝᱞᱟ ᱠᱟᱹᱦᱩ᱾ ᱟᱥᱟ ᱞᱮᱜᱼᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱫᱤᱱ ᱜᱮᱢ ᱢᱤᱛᱟᱹᱧᱟ ᱧᱟᱯᱟᱢ ᱧᱟᱯᱟᱢ, ᱯᱷᱟᱹᱥᱩᱲ ᱢᱚᱱᱮ ᱫᱚ ᱚᱠᱟᱨᱤᱧ ᱨᱚᱯᱟᱢ᱾ ᱥᱚᱵᱫᱚ ᱯᱮ ᱧᱮᱞᱮᱫ ᱛᱟᱵᱚᱱᱟ ᱛᱚ, ᱚᱠᱟ ᱞᱮᱠᱟ ᱥᱚᱵᱫᱚ ᱨᱮᱱᱟᱜ ᱠᱟᱹᱴᱤᱡ ᱥᱚᱝᱡᱳᱡᱚᱠ ᱟᱹᱰᱤ ᱤᱢᱯᱚᱨᱴᱮᱱᱴ ᱡᱤᱱᱤᱥ ᱠᱟᱱᱟ ᱥᱚᱝᱜᱤᱛ ᱨᱮᱫᱚ᱾ ᱫᱷᱚᱨᱚ ᱧᱟᱯᱟᱢ ᱨᱚᱯᱟᱢ, ᱚᱱᱠᱟ ᱢᱮᱪᱤᱝ ᱧᱚᱜ ᱦᱩᱭᱩᱜᱼᱟ, ᱠᱷᱟᱱ ᱫᱚ ᱥᱮᱨᱮᱧᱴᱟᱜ ᱚᱱᱟ ᱫᱚ ᱟᱹᱰᱤ ᱪᱮᱦᱨᱟ ᱢᱤᱫᱴᱟᱝ, ᱢᱟᱱᱮ ᱟᱸᱡᱚᱢ ᱨᱮᱱᱟᱜ ᱢᱤᱫᱴᱟᱝ ᱞᱟᱭᱤᱠ ᱵᱮᱱᱟᱜᱼᱟ᱾ ᱚᱱᱟᱛᱮ ᱱᱚᱰᱮ ᱦᱚᱸ ᱥᱚᱵᱫᱚ ᱯᱮ ᱧᱮᱞᱮᱫ ᱜᱮ ᱛᱟᱵᱚᱱᱟ, ᱠᱟᱝᱞᱟ ᱠᱟᱹᱦᱩ ᱤᱧᱤᱡ ᱵᱟᱹᱦᱩ, ᱚᱱᱮ ᱚᱱᱠᱟ ᱡᱤᱱᱤᱥ᱾ ᱥᱚᱝᱜᱤᱛ ᱨᱮᱫᱚ ᱢᱟᱱᱮ ᱟᱹᱛᱷᱟᱹᱲᱤ ᱫᱚ ᱵᱟᱠᱚ ᱚᱞᱟ, ᱥᱚᱝᱜᱤᱛ ᱫᱚ ᱢᱤᱫᱴᱟᱝ ᱚᱱᱟ ᱨᱮᱱᱟᱜ ᱴᱷᱤᱠ ᱢᱮᱞ ᱢᱮᱪᱤᱝᱚᱜ ᱢᱟ, ᱚᱱᱟ ᱥᱤᱥᱴᱮᱢ ᱜᱮ ᱚᱞ ᱦᱩᱭᱩᱜᱚᱜᱼᱟ᱾ ᱛᱚᱵᱮ ᱦᱚᱸ, ᱛᱤᱱᱟᱹᱜ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣᱮᱱᱟ ᱠᱟᱝᱞᱟ ᱠᱟᱹᱦᱩ, ᱟᱥᱟ ᱞᱮᱜᱼᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱫᱤᱱ ᱜᱮᱢ ᱢᱤᱛᱟᱹᱧᱟ ᱧᱟᱯᱟᱢ ᱧᱟᱯᱟᱢ, ᱯᱷᱟᱹᱥᱩᱲ ᱢᱚᱱᱮ ᱫᱚ ᱚᱠᱟᱨᱤᱧ ᱨᱚᱯᱟᱢ? ᱦᱮᱸ ᱥᱮ? ᱡᱟᱶᱟᱭ ᱚᱲᱟᱜ ᱪᱟᱨᱯᱟ ᱯᱤᱴᱷᱟᱹ ᱨᱮ ᱢᱚᱱᱮ ᱠᱷᱟᱱ ᱫᱚ, ᱮᱱᱟ ᱵᱟ, ᱮᱱᱟ ᱵᱟ, ᱠᱚᱞᱭᱟᱬ ᱢᱚᱱᱰᱚᱯᱚ ᱠᱮ ᱵᱟ ᱵᱟ᱾ ᱱᱤᱱᱟᱹᱜ ᱜᱮ ᱛᱟᱵᱚᱱ᱾ ᱛᱚᱵᱮ ᱚᱱᱛᱨᱟ ᱨᱮᱱᱟᱜ ᱱᱚᱝᱠᱟ ᱦᱟᱸᱜ ᱨᱟᱦᱟ ᱛᱟᱵᱚᱱ ᱫᱚ, ᱛᱤᱱᱟᱹᱜ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣᱮᱱᱟ ᱠᱟᱝᱞᱟ ᱠᱟᱹᱦᱩ, ᱟᱥᱟ ᱞᱮᱜᱼᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱫᱤᱱ ᱜᱮᱢ ᱢᱤᱛᱟᱹᱧᱟ ᱧᱟᱯᱟᱢ ᱧᱟᱯᱟᱢ, ᱯᱷᱟᱹᱥᱩᱲ ᱢᱚᱱᱮ ᱫᱚ ᱚᱠᱟᱨᱤᱧ ᱨᱚᱯᱟᱢ? ᱡᱟᱶᱟᱭ ᱚᱲᱟᱜ ᱪᱟᱨᱯᱟ ᱯᱤᱴᱷᱟᱹ ᱨᱮ ᱢᱚᱱᱮ ᱠᱷᱟᱱ ᱫᱚ, ᱮᱱᱟ ᱵᱟ, ᱮᱱᱟ ᱵᱟ, ᱟᱨ ᱵᱟᱵᱟ᱾ ᱦᱚᱸ, ᱱᱚᱣᱟ ᱜᱮ ᱡᱩᱫᱤ ᱟᱵᱚ ᱨᱟᱦᱟ ᱧᱚᱜ ᱛᱮᱵᱚ ᱥᱮᱨᱮᱧᱟ, ᱛᱟᱲᱮ ᱛᱟᱲ ᱛᱮᱵᱚ ᱥᱮᱨᱮᱧᱟ, ᱛᱚᱵᱮ ᱚᱠᱟ ᱞᱮᱠᱟ ᱟᱸᱡᱚᱢᱚᱜ ᱠᱟᱱ ᱛᱟᱵᱚᱱᱟ, ᱟᱸᱡᱚᱢ ᱛᱟᱵᱚᱱ ᱯᱮ᱾ ᱛᱤᱱᱟᱹᱜ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣᱮᱱᱟ ᱠᱟᱝᱞᱟ ᱠᱟᱹᱦᱩ, ᱟᱥᱟ ᱞᱮᱜᱼᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱫᱤᱱ ᱜᱮᱢ ᱢᱤᱛᱟᱹᱧᱟ ᱧᱟᱯᱟᱢ ᱧᱟᱯᱟᱢ, ᱯᱷᱟᱹᱥᱩᱲ ᱢᱚᱱᱮ ᱫᱚ ᱚᱠᱟᱨᱤᱧ ᱨᱚᱯᱟᱢ? ᱡᱟᱶᱟᱭ ᱚᱲᱟᱜ ᱪᱟᱨᱯᱟ ᱯᱤᱴᱷᱟᱹ ᱨᱮ ᱢᱚᱱᱮ ᱠᱷᱟᱱ ᱫᱚ, ᱟᱨᱮ ᱵᱟ, ᱟᱨᱮ ᱵᱟ, ᱟᱨᱮ ᱵᱟᱵᱟ, ᱮᱱᱟ ᱠᱚᱞᱭᱟᱬ ᱢᱚᱱᱰᱚᱯᱚ ᱠᱮ ᱵᱟ, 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 ᱮᱱᱟ ᱠᱚᱞᱭᱟᱬ ᱢᱚᱱᱰᱚᱯᱚ ᱠᱮ ᱵᱟᱵᱟ᱾ ᱛᱚᱵᱮ ᱜᱟᱛᱮ ᱠᱚ, ᱫᱮᱞᱟ ᱵᱚᱱ ᱟᱸᱡᱚᱢ ᱞᱮᱜᱮ ᱱᱚᱣᱟ ᱨᱮᱱᱟᱜ ᱯᱩᱨᱟᱹ ᱰᱤᱴᱮᱞᱥ ᱨᱟᱦᱟ ᱨᱟᱥᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ᱾ ᱤᱧ ᱨᱮ ᱡᱩᱫᱤ ᱢᱚᱱᱮ ᱠᱷᱟᱱ ᱫᱚ, ᱤᱧ ᱨᱮ ᱡᱩᱫᱤ ᱫᱩᱞᱟᱹᱲ ᱠᱷᱟᱱ ᱫᱚ, ᱜᱷᱟᱴ ᱢᱚᱴᱠᱚ ᱫᱤᱯᱤᱞ ᱠᱟᱛᱮ ᱫᱮᱞᱟ ᱨᱮ ᱦᱤᱡᱩᱜ ᱢᱮ᱾ ᱟᱨᱮ ᱵᱟ, ᱟᱨᱮ ᱵᱟ, ᱟᱨᱮ ᱵᱟᱵᱟ, ᱮᱭ ᱠᱚᱞᱭᱟᱬ ᱢᱚᱱᱰᱚᱯ ᱠᱮ ᱵᱟ, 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 ᱮᱱᱟ ᱠᱚᱞᱭᱟᱬ ᱢᱚᱱᱰᱚᱯ ᱠᱮ ᱵᱟ, ᱦᱮᱱᱟ ᱠᱚᱞᱭᱟᱬ ᱢᱚᱱᱰᱚᱯ ᱠᱮ ᱵᱟᱵᱟ, ᱢᱟᱥᱮ ᱠᱚᱞᱭᱟᱬ ᱢᱚᱱᱰᱚᱯ ᱠᱮ ᱵᱟ᱾ ᱛᱤᱱᱟᱹᱜ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣᱮᱱᱟ ᱠᱟᱝᱜᱽᱞᱟ ᱠᱟᱹᱦᱩ᱾ ᱟᱥᱟ ᱞᱤᱭᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱛᱤᱱᱟᱹᱝ ᱫᱤᱱᱤᱧ ᱛᱟᱺᱜᱤ ᱠᱟᱢᱟ, ᱤᱧ ᱫᱩᱧ ᱥᱟᱡᱟᱣᱮᱱᱟ ᱠᱟᱝᱜᱽᱞᱟ ᱠᱟᱹᱦᱩ᱾ ᱟᱥᱟ ᱞᱤᱭᱟᱹᱧ ᱟᱢ ᱫᱚ ᱦᱩᱱᱟᱹᱝ ᱥᱟᱡᱟᱣ ᱠᱮᱢᱟᱹᱧ ᱮᱱᱟ ᱤᱧᱤᱡ ᱵᱟᱹᱦᱩ᱾ ᱫᱤᱱ ᱜᱮᱢ ᱢᱤᱛᱟᱹᱧᱟ ᱧᱟᱯᱟᱢ ᱧᱟᱯᱟᱢ, ᱯᱷᱟᱹᱥᱩᱲ ᱢᱚᱱᱮ ᱫᱚ ᱚᱠᱟᱨᱤᱧ ᱨᱟᱯᱟᱢ᱾ ᱫᱤᱱ ᱜᱮᱢ ᱢᱤᱛᱟᱹᱧᱟ ᱧᱟᱯᱟᱢ ᱧᱟᱯᱟᱢ, ᱯᱷᱟᱹᱥᱩᱲ ᱢᱚᱱᱮ ᱫᱚ ᱚᱠᱟᱨᱤᱧ ᱨᱟᱯᱟᱢ᱾ ᱡᱟᱶᱟᱭ ᱚᱲᱟᱜ ᱪᱟᱨᱯᱟ ᱯᱤᱴᱷᱟᱹ ᱨᱮ ᱢᱚᱱᱮ ᱠᱷᱟᱱ ᱫᱚ᱾ ᱟᱨᱮ ᱵᱟ, ᱟᱨᱮ ᱵᱟ, ᱟᱨᱮ ᱵᱟᱵᱟ, ᱮᱱᱟ ᱠᱚᱞᱭᱟᱬ ᱢᱚᱱᱰᱚᱯ ᱠᱮ ᱵᱟ, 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 ᱮᱱᱟ ᱠᱚᱞᱭᱟᱬ ᱢᱚᱱᱰᱚᱯ ᱠᱮ ᱵᱟ, ᱮᱱᱟ ᱠᱚᱞᱭᱟᱬ ᱢᱚᱱᱰᱚᱯ ᱠᱮ ᱵᱟ, ᱮᱱᱟ ᱠᱚᱞᱭᱟᱬ ᱢᱚᱱᱰᱚᱯ ᱠᱮ ᱵᱟᱵᱟ᱾ ᱡᱚᱜᱟᱲ ᱟᱠᱟᱱ ᱟᱢ ᱞᱟᱹᱜᱤᱫ ᱥᱤᱸᱫᱩᱨ ᱫᱷᱩᱲᱤ ᱢᱮᱲᱦᱮᱫ ᱪᱩᱲᱤ, ᱫᱟᱹᱣᱲᱟᱹ ᱪᱮᱛᱟᱱ ᱪᱷᱩᱛᱤ ᱥᱟᱱᱟᱧ, ᱟᱨᱤᱧ ᱥᱟᱱᱟᱧ ᱥᱟᱹᱜᱩᱱ ᱡᱟᱹᱲᱤ᱾ ᱡᱚᱜᱟᱲ ᱟᱠᱟᱱ ᱟᱢ ᱞᱟᱹᱜᱤᱫ ᱥᱤᱸᱫᱩᱨ ᱫᱷᱩᱲᱤ ᱢᱮᱲᱦᱮᱫ ᱪᱩᱲᱤ, ᱫᱟᱹᱣᱲᱟᱹ ᱪᱮᱛᱟᱱ ᱪᱷᱩᱛᱤ ᱥᱟᱱᱟᱧ, ᱟᱨᱤᱧ ᱥᱟᱱᱟᱧ ᱥᱟᱹᱜᱩᱱ ᱡᱟᱹᱲᱤ᱾ ᱟᱞᱚᱨᱮᱢ ᱫᱚᱦᱚᱭᱟ ᱞᱟᱡᱟᱣ ᱟᱹᱱᱟᱹᱲᱤ, ᱤᱧ ᱨᱮ ᱨᱮᱵᱮᱱ ᱢᱮ ᱡᱚᱢ ᱠᱷᱟᱱᱮᱢ ᱠᱷᱟᱹᱡᱟᱹᱲᱤ, ᱥᱟᱹᱜᱟᱹᱭ ᱥᱟᱱᱟᱧᱟ ᱵᱟᱹᱭᱦᱟᱹᱲ ᱢᱚᱥᱞᱟ ᱮᱜᱳ ᱫᱩᱞᱟᱹᱲᱤ᱾ ᱟᱨᱮ ᱵᱟ, ᱟᱨᱮ ᱵᱟ, ᱟᱨᱮ ᱵᱟᱵᱟ, ᱠᱚᱞᱭᱟᱬᱟ ᱢᱚᱱᱰᱚᱯ ᱠᱮ ᱵᱟ, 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 ᱮᱱᱟ ᱠᱚᱞᱭᱟᱬᱟ ᱢᱚᱱᱰᱚᱯ ᱠᱮ ᱵᱟᱵᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱧᱮᱯᱮᱞ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱥᱟᱹᱨᱤ ᱥᱮ ᱠᱷᱟᱹᱞᱤ ᱥᱮ ᱮᱱᱟ ᱯᱮᱲᱟ ᱢᱟᱹᱭ, ᱤᱧ ᱥᱟᱶ ᱫᱚᱢ ᱨᱚᱯᱚᱲ ᱠᱟᱱᱟ᱾ ᱤᱧ ᱨᱮ ᱡᱩᱫᱤ ᱢᱚᱱᱮ ᱠᱷᱟᱱ ᱫᱚ, ᱤᱧ ᱨᱮ ᱡᱩᱫᱤ ᱫᱩᱞᱟᱹᱲ ᱠᱷᱟᱱ ᱫᱚ, ᱜᱷᱟᱴ ᱢᱚᱴᱠᱚ ᱫᱤᱯᱤᱞ ᱠᱟᱛᱮ ᱫᱮᱞᱟ ᱨᱮ ᱦᱤᱡᱩᱜ ᱢᱮ᱾ ᱟᱨᱮ ᱵᱟ, ᱟᱨᱮ ᱵᱟ, ᱟᱨᱮ ᱵᱟᱵᱟ, ᱮᱭ ᱠᱚᱞᱭᱟᱬᱟ ᱢᱚᱱᱰᱚᱯ ᱠᱮ ᱵᱟ᱾ ᱦᱚᱸ ᱛᱚᱵᱮ ᱜᱟᱛᱮ ᱠᱚ, ᱛᱮᱦᱮᱧ ᱨᱮᱱᱟᱝ ᱱᱚᱣᱟ ᱠᱟᱱᱟᱰᱟ ᱥᱟᱱᱛᱟᱲᱤ ᱨᱤᱢᱤᱠᱥ ᱥᱮᱨᱮᱧ ᱵᱟ ᱵᱟ ᱠᱚᱞᱭᱟᱬ ᱢᱚᱱᱰᱚᱯ ᱠᱮ ᱵᱟ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱫᱚ ᱵᱟᱲᱮ ᱯᱮ ᱵᱟᱲᱟᱭ ᱦᱚᱪᱚᱧ ᱛᱟᱵᱚᱱᱟ᱾ ᱥᱟᱶᱛᱮ ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱥᱟᱶᱛᱮ ᱞᱟᱭᱤᱠ ᱟᱨ ᱥᱮᱭᱟᱨ ᱦᱚᱸ ᱟᱞᱚ ᱯᱮ ᱦᱤᱲᱤᱧ ᱛᱟᱵᱚᱱᱟ, ᱥᱟᱶᱛᱮ ᱥᱩᱨ ᱨᱮ ᱢᱮᱱᱟᱜ ᱵᱮᱞ ᱟᱭᱠᱚᱱ ᱯᱨᱮᱥ ᱦᱚᱸ ᱟᱞᱚ ᱯᱮ ᱦᱤᱲᱤᱧ ᱛᱟᱵᱚᱱᱟ᱾ ᱪᱮᱫᱟᱜ ᱥᱮ ᱵᱟᱝᱢᱟ ᱫᱤᱱᱟᱹᱢ ᱦᱤᱞᱳᱜ ᱡᱟᱦᱟᱸ ᱜᱮ ᱱᱚᱣᱟ ᱪᱮᱱᱮᱞ ᱨᱮ ᱱᱟᱣᱟ ᱱᱟᱣᱟ ᱨᱟᱦᱟ ᱨᱟᱥᱟᱧ ᱟᱯᱞᱳᱰᱟ, ᱟᱹᱰᱤ ᱩᱥᱟᱹᱨᱟ ᱠᱷᱚᱱ ᱩᱥᱟᱹᱨᱟ ᱟᱯᱮᱭᱟᱜ ᱢᱳᱵᱟᱭᱤᱞ ᱨᱮᱯᱮ ᱧᱟᱢ ᱫᱟᱲᱮᱭᱟᱜ ᱛᱟᱵᱚᱱᱟ᱾ ᱛᱚᱵᱮ ᱜᱟᱛᱮ ᱠᱚ, ᱱᱚᱣᱟ ᱠᱚᱫᱚ ᱟᱵᱚᱣᱟᱜ ᱱᱟᱣᱟ ᱥᱮᱨᱮᱧ, ᱱᱟᱣᱟ ᱠᱚᱢᱯᱳᱡᱽ ᱠᱟᱱᱟ᱾ ᱟᱹᱞᱤᱧᱟᱜ ᱵᱤᱱᱟᱹ ᱯᱟᱨᱢᱤᱥᱚᱱ ᱵᱮᱜᱚᱨ ᱩᱠᱩ ᱠᱩᱢᱵᱽᱲᱩ ᱨᱮᱠᱚᱨᱰᱤᱝ ᱫᱚ ᱮᱠᱟᱞ ᱟᱨ ᱮᱠᱟᱞ ᱛᱮ ᱢᱟᱱᱟ ᱩᱛᱟᱹᱨ ᱜᱮᱭᱟ᱾ ᱫᱮᱞᱟ ᱵᱚᱱ ᱛᱚᱵᱮ ᱛᱟᱦᱮᱱ ᱢᱟᱵᱚᱱ ᱫᱚᱥᱟᱨ ᱨᱟᱦᱟ ᱨᱟᱥᱟ ᱛᱟᱺᱜᱤ ᱨᱮ᱾ ᱛᱟᱦᱮᱱᱟᱹᱧ ᱤᱧ ᱜᱮ ᱥᱟᱦᱤᱞ ᱫᱟᱫᱟ᱾ ᱡᱚᱦᱟᱨ᱾